ᱥᱟᱶᱦᱮᱫ ᱟᱠᱷᱲᱟ ᱫᱚᱦᱚ ᱟᱠᱟᱱᱟ᱾ ᱱᱚᱣᱟ ᱨᱮ ᱡᱟᱦᱟᱸ ᱛᱮᱦᱮᱧ ᱠᱟᱹᱦᱱᱤ ᱯᱟᱲᱦᱟᱣ ᱟᱸᱡᱚᱢ ᱨᱮᱭᱟᱜ ᱫᱟᱣ ᱤᱧ ᱧᱟᱢ ᱟᱠᱟᱫ ᱠᱷᱟᱹᱛᱤᱨ ᱛᱮ ᱟᱹᱰᱤ ᱜᱚᱨᱚᱵᱽ ᱤᱧ ᱟᱹᱭᱠᱟᱹᱣᱟ᱾ ᱛᱚ ᱡᱮᱦᱮᱛᱩ ᱛᱮᱦᱮᱧ ᱚᱠᱛᱚ ᱠᱚᱢ ᱜᱮᱭᱟ, ᱟᱨ ᱦᱟᱸᱜ ᱟᱨ ᱢᱤᱫᱴᱟᱝ ᱟᱠᱷᱲᱟ ᱢᱮᱱᱟᱜ ᱟᱠᱟᱫ ᱜᱮ ᱛᱟᱵᱚᱱᱟ, ᱛᱚ ᱱᱤᱛᱚᱜ ᱠᱟᱹᱦᱱᱤ ᱟᱸᱡᱚᱢ ᱥᱮᱫ ᱜᱮᱵᱚᱱ ᱞᱟᱦᱟᱜᱼᱟ᱾ ᱤᱧᱟᱹᱜ ᱠᱟᱹᱦᱱᱤ ᱧᱩᱛᱩᱢ ᱫᱚ ᱦᱩᱭᱩᱜ ᱠᱟᱱᱟ ᱥᱩᱠᱷᱟᱹᱞᱤ ᱜᱷᱟᱨᱚᱸᱡᱽ᱾ ᱛᱚ ᱫᱮᱞᱟ ᱵᱚᱱ ᱡᱚᱛᱚ ᱦᱚᱲ ᱠᱟᱱ ᱦᱮᱲ ᱠᱟᱛᱮ ᱵᱚᱱ ᱟᱸᱡᱚᱢᱟ᱾ ᱨᱤᱱᱴᱤ ᱵᱩᱰᱷᱤ ᱥᱮᱛᱟᱜ ᱯᱟᱭᱟᱨ ᱮᱫᱨᱮ ᱵᱮᱫᱷᱟᱱ ᱛᱮ ᱪᱷᱟᱴᱠᱟ ᱡᱚᱡᱚᱜ ᱚᱰᱚᱠ ᱮᱱᱟ᱾ ᱪᱷᱟᱴᱠᱟ ᱡᱚᱡᱚᱜ ᱛᱩᱞᱩᱡ ᱢᱚᱜᱚᱨ ᱢᱚᱜᱚᱨᱮ ᱮᱜᱮᱨ ᱡᱚᱝ ᱠᱟᱱᱟᱭ᱾ ᱠᱟᱹᱴᱤᱡ ᱫᱚ ᱮᱱᱛᱮ ᱩᱭᱦᱟᱹᱨ ᱧᱚᱜ ᱵᱤᱱ ᱥᱮ, ᱛᱤᱱᱟᱹᱜ ᱠᱟᱹᱢᱤ ᱢᱮᱱᱟᱜᱼᱟ᱾ ᱵᱟᱹᱵᱩ ᱨᱟᱭ ᱫᱚ ᱡᱟᱹᱯᱤᱫ ᱟᱠᱟᱣᱱᱟ ᱠᱤᱱ ᱵᱩᱲᱦᱟᱹ ᱵᱩᱲᱦᱤ᱾ ᱥᱮᱛᱟᱜ ᱠᱷᱚᱱ ᱵᱟᱹᱥᱭᱟᱹᱢᱚᱜ ᱠᱷᱟᱱ ᱨᱮᱦᱚᱸ ᱵᱮᱨᱮᱫ ᱫᱚ ᱢᱚᱱᱮ ᱜᱮ ᱵᱟᱝ᱾ ᱱᱩᱠᱤᱱ ᱥᱮᱱᱟ ᱟᱜᱟᱢ ᱨᱮ ᱜᱷᱟᱨᱚᱸᱡᱽ ᱠᱤᱱ ᱥᱩᱥᱟᱹᱨᱟ ᱥᱮ ᱟᱯᱱᱟᱨ ᱨᱤᱱ ᱯᱮᱲᱟ ᱯᱟᱹᱦᱬᱟᱹ ᱠᱤᱱ ᱥᱮᱵᱟ ᱡᱚᱛᱚᱱ ᱠᱚᱣᱟ? ᱱᱩᱠᱤᱱ ᱢᱟ ᱪᱮᱫ ᱠᱟᱹᱢᱤ ᱨᱮᱦᱚᱸ ᱵᱟᱹᱠᱤᱱ ᱥᱚᱠᱛᱚ ᱞᱮᱫ᱾ ᱪᱮᱫ ᱛᱮ ᱟᱫᱚ ᱠᱤᱱ ᱟᱹᱥᱩᱞᱚᱜᱼᱟ? ᱪᱮᱫ ᱮᱱᱛᱮ ᱦᱚᱯᱚᱱ ᱠᱤᱢᱤᱱ ᱟᱱᱛᱮ ᱦᱚᱸᱢ ᱩᱥᱟᱹᱥᱚᱜᱼᱟ? ᱱᱟᱥᱮ ᱡᱩᱫᱤᱢ ᱨᱚᱲ ᱠᱮᱫ ᱠᱷᱟᱱ ᱫᱟᱫᱟᱞ ᱜᱮᱠᱤᱱ ᱫᱟᱹᱲᱚᱜᱼᱟ᱾ ᱚᱱᱠᱟ ᱮᱜᱮᱨ ᱟᱛᱮ ᱪᱷᱟᱴᱠᱟ ᱡᱚᱜ ᱫᱚᱭ ᱦᱩᱭ ᱠᱮᱜᱼᱟ ᱟᱨ ᱚᱲᱟᱜ ᱥᱮᱫ ᱮ ᱵᱚᱞᱚ ᱦᱮᱡ ᱮᱱᱟ᱾ ᱟᱨ ᱛᱟᱞᱟ ᱨᱟᱪᱟ ᱥᱮᱫ ᱠᱷᱚᱱ ᱦᱚᱦᱚ ᱮᱦᱚᱵ ᱠᱮᱜᱼᱟᱭ ᱨᱤᱱᱴᱤ ᱵᱩᱲᱦᱤ, "ᱮ ᱵᱟᱹᱵᱩ, ᱵᱟᱹᱵᱩ, ᱮ ᱵᱟᱹᱵᱩ, ᱵᱟᱹᱵᱩ, ᱢᱟ ᱟᱫᱚ ᱛᱤᱱ ᱨᱮᱵᱤᱱ ᱵᱮᱨᱮᱫᱟ? ᱦᱚᱲ ᱠᱚ ᱧᱮᱞ ᱠᱚᱵᱤᱱ ᱥᱮ, ᱮᱱᱟᱝ ᱨᱮ ᱡᱚᱜ ᱨᱟᱪᱟ ᱪᱟᱵᱟ ᱠᱟᱛᱮ ᱫᱟᱠᱟ ᱩᱛᱩ ᱤᱥᱤᱱ ᱥᱟᱶᱛᱮ ᱱᱤᱛᱚᱜ ᱦᱚᱲ ᱠᱟᱹᱢᱤ ᱠᱚ ᱚᱰᱚᱠᱮᱱ ᱜᱮᱭᱟ, ᱟᱹᱠᱤᱱ ᱫᱚ ᱡᱟᱹᱯᱤᱫ ᱜᱮ ᱵᱟᱝ ᱪᱟᱵᱟᱜ ᱠᱟᱱᱟ᱾" ᱚᱱᱠᱟ ᱢᱮᱱ ᱢᱮᱱᱛᱮ ᱨᱤᱱᱴᱤ ᱵᱩᱲᱦᱤ ᱫᱚ ᱥᱤᱢ ᱢᱮᱨᱚᱢ ᱠᱚᱭ ᱡᱷᱤᱡ ᱟᱫ ᱠᱚᱣᱟ ᱟᱨ ᱵᱟᱲᱜᱮ ᱯᱤᱸᱰᱟᱹ ᱥᱮᱫ ᱨᱮ ᱢᱮᱨᱚᱢ ᱠᱚᱭ ᱛᱚᱞ ᱦᱚᱴᱚ ᱠᱟᱜ ᱠᱚᱣᱟ᱾ ᱮᱱᱛᱮ ᱢᱟᱨᱟᱝ ᱚᱲᱟᱜ ᱥᱮᱫ ᱠᱷᱚᱱ ᱫᱚ ᱥᱤᱱᱜᱚ ᱟᱸᱜᱚᱵ ᱥᱟᱶᱛᱮ ᱢᱮᱫᱦᱟ ᱤᱛᱠᱤᱫ ᱤᱛᱠᱤᱫ ᱠᱟᱛᱮ ᱚᱰᱚᱠᱮᱱᱟᱭ᱾ ᱫᱩᱣᱟᱹᱨ ᱥᱟᱢᱟᱝ ᱨᱮ ᱱᱟᱥᱮ ᱛᱤᱭᱟᱹᱨ ᱧᱚᱜ ᱠᱟᱛᱮ ᱢᱮᱱ ᱠᱮᱜᱼᱟᱭ, "ᱦᱮ ᱱᱟᱢᱟ, ᱱᱩᱭ ᱵᱩᱲᱦᱤ ᱫᱚ ᱥᱮᱛᱟᱜ ᱠᱷᱚᱱ ᱜᱮ ᱵᱷᱚᱪᱚᱲ ᱵᱷᱚᱪᱚᱲᱚᱜ ᱠᱟᱱᱟᱭ᱾ ᱵᱷᱚᱪᱚᱲ ᱵᱷᱚᱪᱚᱲᱮᱢ ᱟᱸᱡᱚᱢᱮᱭᱟ, ᱠᱷᱟᱹᱞᱤ ᱥᱩᱠ ᱛᱮᱜᱮ ᱵᱟᱭ ᱡᱟᱹᱯᱤᱫ ᱦᱚᱪᱚ ᱟᱢᱟ᱾ ᱟᱡ ᱠᱷᱟᱹᱞᱤ ᱠᱟᱹᱢᱤ ᱧᱮᱞ ᱧᱟᱢ ᱜᱚᱫ ᱠᱮᱜᱼᱟ᱾ ᱚᱠᱚᱭ ᱪᱚ ᱥᱤᱢ ᱨᱟᱜ ᱠᱷᱚᱱ ᱫᱚ ᱠᱟᱹᱢᱤᱭᱟ, ᱵᱟᱝᱠᱷᱟᱱ ᱢᱟ ᱟᱡ ᱜᱮ ᱡᱚᱛᱚᱣᱟᱜ ᱮ ᱠᱟᱹᱢᱤ ᱜᱮ ᱞᱮᱫᱟ᱾ ᱵᱟᱝ ᱨᱟᱹᱜᱤ ᱦᱚᱲ ᱦᱚᱸᱭ ᱨᱟᱹᱜᱤ ᱦᱚᱪᱚ ᱢᱮᱭᱟ᱾ ᱚᱠᱟ ᱦᱤᱞᱳᱜ ᱪᱚ ᱦᱟᱯᱮ ᱱᱟᱦᱟᱜ ᱨᱟᱯᱟᱪᱟᱜ ᱫᱚ ᱦᱩᱭᱩᱜ ᱜᱮᱭᱟ᱾ ᱠᱟᱹᱴᱤᱡ ᱦᱟᱱᱦᱟᱨ ᱟᱭᱳ ᱜᱚᱫ ᱮᱱᱟᱭ ᱛᱚ᱾" ᱚᱱᱠᱟ ᱮᱜᱮᱨ ᱵᱟᱲᱟ ᱠᱟᱛᱮ ᱟᱡ ᱫᱚ ᱟᱡ ᱡᱟᱶᱟᱭ ᱦᱚᱦᱚ ᱟᱫᱮᱭᱟ, "ᱮ ᱜᱚ, ᱢᱟ ᱵᱮᱨᱮᱫ ᱢᱮ᱾ ᱮᱸᱜᱟᱢ ᱢᱮ ᱦᱚᱦᱚᱭᱮᱫᱟ, ᱛᱤᱱ ᱜᱷᱟᱹᱲᱤᱡ ᱮᱢ ᱡᱟᱹᱯᱤᱫᱟ?" ᱚᱱᱠᱟ ᱢᱮᱱ ᱵᱟᱲᱟ ᱠᱟᱛᱮ ᱟᱫᱚ ᱥᱤᱱᱜᱚ ᱫᱚ ᱢᱮᱫᱦᱟ ᱟᱹᱨᱩᱵ ᱵᱟᱲᱟ ᱠᱟᱛᱮ ᱫᱟᱠᱟ ᱚᱲᱟᱜ ᱥᱮᱫ ᱮ ᱵᱚᱞᱚᱭᱮᱱᱟ᱾ ᱚᱲᱟᱜ ᱵᱷᱤᱛᱤᱨ ᱠᱷᱚᱱ ᱵᱟᱱᱟ ᱦᱚᱲᱟᱜ ᱠᱟᱛᱷᱟᱭ ᱟᱸᱡᱚᱢ ᱟᱠᱟᱫᱟ ᱥᱟᱜᱮᱱ᱾ ᱮᱱᱦᱚᱸ ᱵᱟᱝ ᱟᱸᱡᱚᱢ ᱟᱠᱟᱫ ᱞᱮᱠᱟᱜᱮ ᱛᱷᱤᱨ ᱟᱠᱟᱱᱟ᱾ ᱪᱤᱠᱟᱹᱭᱟᱭ? ᱚᱠᱚᱭᱟᱜ ᱛᱮᱞᱟ ᱦᱚᱸ ᱵᱟᱭ ᱨᱩᱣᱟᱹᱲ ᱟᱠᱟᱫ ᱠᱤᱱᱟ᱾ ᱚᱠᱚᱭ ᱯᱟᱦᱴᱟᱭ ᱨᱚᱲᱟ? ᱵᱟᱝ ᱫᱚ ᱟᱭᱳ ᱯᱟᱦᱴᱟᱭ ᱨᱚᱲᱟ, ᱵᱟᱝ ᱫᱚ ᱵᱟᱹᱦᱩ ᱯᱟᱦᱴᱟ᱾ ᱡᱩᱫᱤ ᱟᱭᱳ ᱯᱟᱦᱴᱟᱭ ᱨᱚᱲᱟ, ᱮᱱᱠᱷᱟᱱ ᱟᱹᱛᱩ ᱦᱚᱲ ᱠᱚ ᱢᱮᱱᱟ, "ᱵᱟᱹᱦᱩ ᱛᱟᱠᱚ ᱫᱚ ᱟᱹᱰᱤ ᱡᱳᱨ ᱠᱚ ᱟᱸᱰᱮ ᱠᱟᱱᱟ, ᱠᱚᱲᱟᱭᱤᱡ ᱦᱚᱸ ᱪᱮᱫ ᱜᱮ ᱵᱟᱭ ᱢᱮᱱᱟ᱾" ᱟᱨ ᱡᱩᱫᱤ ᱵᱟᱹᱦᱩ ᱯᱟᱦᱴᱟᱢ ᱨᱚᱲᱟ, ᱤᱱᱟᱹ ᱠᱷᱟᱱ ᱠᱚ ᱢᱮᱱᱟ, "ᱵᱮᱪᱟᱨᱟ ᱨᱟᱺᱰᱤ ᱵᱩᱰᱷᱤ ᱟᱹᱰᱤ ᱡᱳᱨ ᱠᱚ ᱦᱟᱨᱠᱮᱛᱮ ᱠᱟᱱᱟ, ᱦᱚᱯᱚᱱ ᱛᱮᱫ ᱦᱚᱸ ᱪᱮᱫ ᱜᱮ ᱵᱟᱭ ᱢᱮᱱᱟ᱾" ᱟᱹᱰᱤᱜᱟᱱ ᱚᱱᱠᱟ ᱵᱷᱟᱹᱵᱤ ᱵᱷᱟᱹᱵᱤᱛᱮ ᱫᱟᱜ ᱜᱷᱟᱴ ᱥᱮᱫ ᱮ ᱪᱟᱞᱟᱣ ᱮᱱᱟ ᱥᱟᱜᱮᱱ᱾ ᱟᱦᱟᱨ ᱟᱲᱮ ᱨᱮ ᱨᱟᱢᱥᱟᱹᱭ ᱟᱨ ᱴᱷᱟᱹᱠᱨᱟᱹ ᱛᱤᱠᱤᱱᱮ ᱧᱟᱢ ᱟᱠᱟᱫ ᱠᱤᱱᱟ᱾ ᱠᱷᱟᱱ ᱜᱮ ᱨᱟᱢᱥᱟᱹᱭ ᱮ ᱢᱮᱱ ᱜᱚᱫ ᱠᱮᱜᱼᱟ, "ᱪᱮᱞᱮ ᱫᱟᱞᱟᱝ, ᱱᱮᱛᱟᱨ ᱢᱟ ᱵᱟᱯᱞᱟᱭᱮᱱ ᱠᱷᱟᱱ ᱚᱲᱟᱜ ᱠᱷᱚᱱ ᱜᱮ ᱵᱟᱢ ᱚᱰᱚᱠᱚᱜ ᱠᱟᱱ, ᱚᱲᱟᱜ ᱠᱷᱚᱱ ᱜᱮ ᱵᱟᱢ ᱚᱰᱚᱠᱚᱜ ᱠᱟᱱ ᱫᱚ, ᱠᱟᱛᱷᱟ ᱪᱮᱫ?" "ᱵᱟᱝᱜᱮ ᱛᱟᱞᱟᱝ, ᱚᱱᱠᱟᱱ ᱠᱟᱛᱷᱟ ᱫᱚ ᱵᱟᱝᱟ᱾ ᱱᱚᱝᱠᱟ ᱜᱮ ᱚᱠᱛᱚ ᱠᱚ ᱵᱟᱹᱧ ᱧᱟᱢ ᱟᱠᱟᱫᱟ᱾ ᱪᱮᱫ ᱛᱟᱞᱟᱝ ᱮᱢ ᱪᱮᱫ ᱛᱟᱞᱟᱝ ᱮᱢ ᱢᱮᱱᱟ, ᱚᱲᱟᱜ ᱨᱮᱭᱟᱜ ᱦᱟᱞᱟᱛ ᱠᱚᱜᱮ ᱛᱚ ᱥᱟᱢᱵᱲᱟᱣ ᱢᱩᱥᱠᱤᱞ ᱜᱮᱭᱟ᱾ ᱥᱮᱛᱟᱜ ᱠᱷᱚᱱ ᱠᱷᱟᱹᱞᱤ ᱵᱷᱚᱪᱚᱲ ᱵᱷᱚᱪᱚᱲ ᱠᱚ ᱮᱜᱮᱨ ᱢᱮᱭᱟ᱾ ᱥᱟᱹᱨᱤ ᱜᱮᱭᱟ ᱠᱩᱢᱟᱹᱝ, ᱢᱤᱫ ᱫᱷᱟᱣ ᱡᱩᱫᱤᱢ ᱜᱷᱟᱨᱚᱸᱡᱽ ᱞᱟᱹᱣᱲᱤᱭᱟᱹᱢ ᱵᱮᱱᱟᱣ ᱠᱟᱱᱟ ᱠᱷᱟᱱ, ᱛᱟᱦᱟᱣ ᱛᱟᱦᱟᱣ ᱛᱮ ᱨᱮᱦᱚᱸ ᱯᱟᱛᱟᱞ ᱵᱟᱹᱰᱤ ᱫᱚ ᱪᱟᱞᱟᱣ ᱛᱮᱜᱮ ᱦᱩᱭᱩᱜᱼᱟ᱾ ᱱᱟᱥᱮ ᱢᱩᱞᱩᱡ ᱢᱟᱪᱷᱟ ᱧᱚᱜ ᱟᱛᱮ ᱠᱟᱛᱷᱟᱭ ᱨᱚᱲ ᱠᱮᱜᱼᱟ ᱴᱷᱟᱹᱠᱨᱟᱹᱱ᱾ ᱟᱨ ᱡᱩᱫᱤ ᱵᱷᱩᱞ ᱛᱮᱦᱚᱸ ᱠᱟᱥᱢᱟᱨ ᱴᱚᱴᱠᱚᱢ ᱟᱠᱟ ᱟᱠᱟᱣᱱᱟ, ᱛᱟᱦᱞᱮ ᱠᱷᱟᱱ ᱢᱟ ᱜᱟᱱ ᱮᱱᱟ᱾ ᱟᱨ ᱠᱷᱟᱹᱞᱤ ᱚᱲᱟᱜ ᱫᱩᱣᱟᱹᱨ ᱪᱟᱥᱵᱟᱥ ᱧᱮᱞᱛᱮᱢ 12 ᱵᱟᱡᱟᱜ ᱜᱮᱭᱟ᱾ ᱟᱨᱦᱚᱸ ᱱᱚᱛᱮ ᱯᱮᱲᱟ ᱯᱟᱹᱦᱲᱟᱹ ᱠᱚ ᱧᱮᱞ ᱯᱟᱲᱟᱣᱟᱢᱟ᱾ ᱚᱠᱟᱨᱮ ᱢᱤᱥᱨᱟ ᱛᱮ ᱨᱩᱣᱟᱹᱜ ᱠᱟᱱᱟ, ᱩᱱᱠᱩᱣᱟᱜ ᱠᱟᱛᱷᱟ ᱵᱩᱡᱷᱟᱹᱣ ᱢᱮ, ᱵᱟᱝᱠᱷᱟᱱ ᱤᱨᱤᱞ ᱠᱩᱲᱤ, ᱠᱩᱢᱟᱹᱝ ᱠᱩᱲᱤ ᱡᱟᱶᱟᱭ ᱠᱟᱱᱟ ᱠᱚ, ᱥᱟᱢᱟᱱ ᱠᱤᱨᱤᱧᱟᱭ ᱢᱮ᱾ ᱢᱚᱱᱮᱛᱤᱧ ᱢᱮᱱ ᱜᱚᱫᱟ, ᱵᱟᱹᱧ ᱪᱟᱞᱟᱜᱼᱟ, ᱵᱟᱯᱞᱟᱜ ᱢᱟᱠᱚ᱾ ᱪᱤᱠᱟᱹᱭᱟᱢ, ᱱᱟᱹᱭᱦᱟᱹᱨ ᱠᱟᱛᱷᱟ ᱠᱟᱱᱟ ᱛᱚ᱾ ᱤᱱᱟᱹ ᱠᱷᱟᱱ ᱜᱮ ᱮᱨᱟ ᱛᱟᱢᱮ ᱢᱮᱱ ᱜᱚᱫ ᱟᱢᱟ, ᱦᱳᱭ, ᱟᱞᱮ ᱚᱲᱟᱜ ᱵᱤᱫᱟᱹᱞ ᱛᱮᱢᱟ ᱚᱠᱛᱚ ᱜᱮ ᱵᱟᱢ ᱧᱟᱢ᱾ ᱱᱟᱹᱭᱦᱟᱹᱨ ᱦᱚᱸ ᱠᱚ ᱵᱟᱭᱱᱟ ᱜᱚᱫ ᱟᱢᱟ, ᱠᱩᱧᱡᱩᱥ ᱡᱟᱶᱟᱭᱟ, ᱚᱠᱟ ᱥᱮᱫᱚᱜ ᱟᱢ, ᱡᱟᱞᱟ ᱥᱟᱢᱵᱲᱟᱣ ᱢᱮ᱾ ᱴᱷᱟᱹᱠᱨᱟᱹ ᱠᱟᱛᱷᱟᱭ ᱢᱩᱪᱟᱹᱫ ᱜᱚᱫ ᱟᱠᱟᱫᱼᱟ ᱥᱮ ᱵᱟᱝᱟ, ᱨᱟᱢᱥᱟᱹᱭᱮ ᱢᱮᱱ ᱜᱚᱫ ᱠᱮᱜᱼᱟ᱾ ᱨᱟᱢᱥᱟᱹᱭᱮ ᱢᱮᱱ ᱜᱚᱫ ᱟᱠᱟᱫᱟ, ᱮᱭᱟ ᱢᱟᱭᱟ, ᱵᱟᱯᱞᱟ ᱠᱟᱛᱮ ᱟᱫᱚ ᱩᱠᱩᱨᱟᱱ ᱥᱩᱠ? ᱱᱚᱝᱠᱟ ᱠᱷᱟᱱ ᱢᱟ ᱰᱟᱺᱜᱩᱣᱟᱹ ᱛᱮᱜᱮᱧ ᱦᱟᱲᱟᱢ ᱦᱚᱪᱚᱣᱟᱱ᱾ ᱤᱱᱟᱹ ᱥᱩᱢᱩᱝ ᱫᱚ ᱵᱟᱝᱟ, ᱟᱨᱦᱚᱸ ᱟᱹᱰᱤ ᱟᱹᱰᱤ ᱜᱟᱱ ᱢᱮᱱᱟᱜ ᱜᱮᱭᱟ᱾ ᱢᱮᱱ ᱜᱚᱫ ᱠᱮᱜᱼᱟᱭ ᱴᱷᱟᱹᱠᱨᱟᱹ, ᱡᱩᱫᱤ ᱚᱲᱟᱜ ᱨᱮ ᱟᱭᱳ ᱵᱟᱵᱟ ᱥᱟᱶ ᱮᱨᱟ ᱛᱟᱢ ᱵᱟᱭ ᱜᱟᱯᱟᱱ ᱠᱟᱱᱟ, ᱢᱮᱱᱫᱚ ᱵᱟᱠᱚ ᱯᱚᱴᱟᱜ ᱠᱟᱱᱟ, ᱮᱱᱠᱷᱟᱱ ᱢᱟ ᱛᱟᱹᱦᱩ ᱡᱟᱞᱟ᱾ ᱚᱠᱟ ᱞᱮᱠᱟᱱ ᱮᱨᱟᱢ ᱟᱹᱜᱩ ᱟᱠᱟᱣᱱᱟ, ᱵᱟᱝᱠᱷᱟᱱ ᱢᱟ ᱫᱩᱲᱩᱵ ᱛᱤᱸᱜᱩᱱ ᱴᱷᱟᱶ ᱜᱮ ᱵᱟᱢ ᱧᱟᱢᱟ᱾ ᱚᱲᱟᱜ ᱨᱮᱱᱟᱜ ᱠᱟᱹᱢᱤ, ᱡᱚᱜ ᱨᱟᱪᱟ, ᱫᱟᱠᱟ ᱩᱛᱩ, ᱤᱥᱤᱱ ᱵᱟᱥᱟᱝ ᱦᱚᱸ ᱡᱩᱫᱤ ᱵᱟᱭ ᱥᱚᱠᱛᱚᱭᱟ, ᱮᱱᱠᱷᱟᱱ ᱢᱟ ᱜᱟᱱ ᱮᱱᱟ᱾ ᱫᱤᱱᱟᱹᱢ ᱦᱤᱞᱳᱜ ᱞᱟᱡ ᱦᱟᱹᱥᱩ, ᱵᱚᱦᱚᱜ ᱦᱟᱹᱥᱩᱭᱮᱫᱮᱭᱟ ᱢᱟ᱾ ᱚᱱᱟ ᱢᱮᱱᱛᱮ ᱡᱚᱛᱚ ᱵᱟᱹᱦᱩ ᱠᱩᱲᱤ ᱜᱮᱠᱚ ᱚᱱᱠᱟᱱᱟ, ᱚᱱᱟ ᱠᱟᱛᱷᱟ ᱫᱚ ᱵᱟᱝᱟ᱾ ᱢᱤᱢᱤᱫ ᱵᱟᱹᱦᱩ ᱠᱩᱲᱤ ᱫᱚ ᱟᱹᱰᱤ ᱱᱟᱯᱟᱭ ᱩᱭᱦᱟᱹᱨ ᱛᱟᱠᱚ, ᱡᱟᱶᱟᱭ ᱚᱲᱟᱜ ᱨᱮ ᱜᱷᱟᱨᱚᱸᱡᱽ ᱥᱟᱡᱟᱣ ᱥᱟᱱᱟ ᱠᱚᱣᱟ᱾ ᱟᱠᱚᱣᱟᱜ ᱦᱚᱸ ᱡᱟᱦᱟᱸ ᱠᱩᱠᱢᱩ ᱛᱟᱦᱮᱸ ᱠᱚᱜ ᱛᱟᱠᱚᱣᱟ, ᱚᱱᱟ ᱦᱟᱱᱦᱟᱨ ᱦᱚᱧᱦᱟᱨ ᱛᱟᱞᱟᱨᱮ ᱮᱯᱮᱨ ᱦᱮᱸᱰᱮᱨ ᱛᱮ ᱜᱷᱟᱨᱚᱸᱡᱽ ᱨᱟᱹᱯᱩᱫ ᱪᱟᱵᱟᱜᱼᱟ᱾ ᱩᱱᱠᱩ ᱦᱟᱱᱦᱟᱨᱤᱭᱟᱹ ᱦᱚᱧᱦᱟᱨᱤᱭᱟᱹ ᱛᱟᱞᱟᱨᱮ ᱟᱢ ᱚᱱᱟ ᱩᱠᱤᱞ ᱞᱮᱠᱟ ᱯᱷᱟᱭᱥᱟᱞᱟ ᱦᱩᱭᱩᱜ ᱛᱟᱢᱟ᱾ ᱟᱨ ᱡᱩᱫᱤ ᱵᱟᱢ ᱜᱟᱱ ᱟᱠᱟᱫ ᱠᱷᱟᱱ, ᱮᱱᱠᱷᱟᱱ ᱢᱟ ᱚᱱᱟ ᱨᱮᱭᱟᱜ ᱟᱡᱷᱟᱴ ᱦᱚᱸ ᱟᱢ ᱨᱮᱜᱮ ᱯᱟᱲᱟᱜᱼᱟ᱾ ᱦᱮᱸᱫᱟ ᱠᱟᱠᱟ, ᱟᱫᱚ ᱚᱱᱟ ᱮᱴᱠᱮᱴᱚᱬᱮ ᱠᱚᱫᱚ ᱚᱠᱟ ᱞᱮᱠᱟᱨᱮ ᱥᱚᱞᱦᱮ ᱦᱩᱭ ᱫᱟᱲᱮᱭᱟᱜᱼᱟ? ᱢᱮᱱ ᱜᱚᱫ ᱠᱮᱜᱼᱟᱭ ᱨᱟᱢᱥᱟᱹᱭ᱾ ᱵᱟᱝᱠᱷᱟᱱ ᱜᱷᱟᱨᱚᱸᱡᱽ ᱞᱟᱹᱣᱠᱟᱹ ᱪᱤᱠᱟᱹ ᱛᱮᱵᱚ ᱞᱟᱲᱟᱣᱟ? ᱱᱚᱣᱟ ᱜᱷᱟᱨᱚᱸᱡᱽ ᱞᱟᱹᱣᱠᱟᱹ ᱨᱮᱱ ᱞᱟᱹᱣᱲᱤᱭᱟᱹ ᱠᱚᱲᱟ ᱦᱚᱯᱚᱱ ᱜᱮ᱾ ᱵᱟᱝᱟ ᱵᱮᱴᱟ, ᱢᱤᱫᱴᱟᱝ ᱜᱷᱟᱨᱚᱸᱡᱽ ᱞᱟᱹᱣᱠᱟᱹ ᱫᱚ ᱮᱠᱞᱟ ᱛᱮᱫᱚ ᱵᱟᱝ ᱮᱢ ᱞᱟᱲᱟᱣ ᱠᱮᱭᱟ᱾ ᱚᱱᱟ ᱫᱚ ᱛᱤᱨᱤ ᱯᱩᱨᱩᱥ ᱢᱤᱫ ᱢᱚᱱᱮᱛᱮ ᱯᱟᱛᱟᱞ ᱵᱟᱹᱰᱤ ᱵᱟᱝᱠᱤᱱ ᱞᱟᱲᱟᱣ ᱞᱮᱠᱷᱟᱱ ᱚᱱᱟ ᱫᱚ ᱵᱟᱝ ᱞᱟᱦᱟᱜᱼᱟ᱾ ᱚᱱᱟᱛᱮ ᱵᱟᱱᱟ ᱦᱚᱲ ᱜᱮ ᱢᱤᱫ ᱢᱚᱱᱮᱛᱮ ᱞᱟᱦᱟᱜ ᱛᱮ ᱦᱩᱭᱩᱜᱼᱟ᱾ ᱟᱨ ᱚᱲᱟᱜ ᱫᱩᱣᱟᱹᱨ ᱨᱮᱫᱚ ᱚᱱᱠᱟ ᱨᱟᱪᱟᱜ ᱨᱟᱯᱟᱪᱟᱜ ᱫᱚ ᱛᱟᱦᱮᱱ ᱜᱮᱭᱟ᱾ ᱚᱱᱟ ᱠᱚᱫᱚ ᱫᱮᱭᱟ ᱠᱟᱛᱮ ᱪᱮᱫ ᱞᱮᱠᱟᱨᱮ ᱢᱟᱲᱟᱝᱚᱜ ᱛᱮ ᱦᱩᱭᱩᱜᱼᱟ᱾ ᱚᱱᱟᱛᱮ ᱚᱱᱮ ᱠᱟᱛᱷᱟ ᱨᱮ ᱵᱟᱝ ᱠᱚ ᱢᱮᱱᱟ, ᱥᱩᱨ ᱥᱩᱨ ᱨᱮ ᱵᱟᱹᱴᱤ ᱞᱚᱴᱟ ᱫᱚ ᱴᱷᱤᱧ ᱴᱷᱚᱲᱚᱜ ᱜᱚᱫᱚᱜ ᱜᱮᱭᱟ, ᱵᱟᱝᱠᱷᱟᱱ ᱪᱤᱠᱟᱹᱛᱮᱢ ᱵᱟᱲᱟᱭ ᱜᱮᱭᱟ ᱠᱟᱸᱥᱟ ᱠᱟᱱᱟ ᱥᱮ ᱯᱤᱛᱚᱞ? ᱚᱱᱟᱛᱮ ᱱᱟᱯᱟᱭ ᱜᱷᱟᱨᱚᱸᱡᱽ ᱵᱮᱱᱟᱣ ᱞᱟᱹᱜᱤᱫ ᱛᱮᱠᱷᱟᱱ ᱚᱱᱠᱟ ᱱᱮᱭᱟᱣ ᱨᱚᱯᱚᱲ ᱠᱚᱫᱚ ᱦᱩᱭᱩᱜ ᱜᱮᱭᱟ, ᱢᱮᱱᱠᱷᱟᱱ ᱚᱱᱟ ᱠᱚᱫᱚ ᱟᱞᱚᱵᱚᱱ ᱥᱟᱵ ᱫᱚᱦᱚᱭ ᱢᱟ᱾ ᱛᱚᱵᱮ ᱮᱱᱟᱝ ᱜᱷᱟᱨᱚᱸᱡᱽ ᱫᱚ ᱥᱩᱠᱷᱟᱹᱞᱤ ᱜᱷᱟᱨᱚᱸᱡᱽ ᱦᱩᱭ ᱫᱟᱲᱮᱭᱟᱜᱼᱟ᱾ ᱥᱮ ᱥᱟᱜᱮᱱ ᱠᱩᱢᱟᱹᱝ ᱪᱮᱫ ᱞᱮᱠᱟ? ᱥᱟᱜᱮᱱ ᱟᱵ ᱵᱟᱵ ᱜᱚᱫ ᱟᱠᱟᱱᱟᱭ᱾ ᱦᱮᱸ? ᱦᱚᱸ? ᱦᱳᱭ, ᱦᱳᱭ᱾ ᱦᱳᱭ ᱛᱟᱞᱟᱝ ᱠᱩᱢᱟᱹᱝ, ᱚᱱᱠᱟᱱ ᱠᱟᱛᱷᱟ ᱵᱟᱝᱠᱷᱟᱱ ᱫᱚ ᱪᱮᱠᱟᱛᱮ ᱥᱩᱠᱷᱟᱹᱞᱤ ᱜᱷᱟᱨᱚᱸᱡᱽ ᱫᱚᱢ ᱵᱮᱱᱟᱣ ᱠᱮᱭᱟ? ᱟᱪᱪᱷᱟ, ᱴᱷᱤᱠ ᱜᱮᱭᱟ, ᱱᱚᱣᱟ ᱟᱦᱟᱨ ᱟᱲᱮ ᱨᱮᱫᱚ ᱤᱱᱟᱹᱜ ᱜᱮᱵᱚᱱ ᱜᱟᱞᱚᱪᱟ᱾ ᱫᱮᱞᱟ ᱵᱚᱱ ᱚᱲᱟᱜ ᱥᱮᱱ ᱜᱮᱵᱚ ᱪᱟᱞᱟᱣ ᱞᱮᱱ ᱜᱮ, ᱢᱮᱱ ᱜᱚᱫ ᱠᱮᱜᱼᱟᱭ ᱥᱟᱜᱮᱱ᱾ ᱦᱳᱭ ᱛᱚᱵᱮ, ᱫᱮᱞᱟ ᱵᱚᱱ, ᱵᱟᱱᱟ ᱦᱚᱲ ᱠᱤᱱ ᱢᱮᱱ ᱜᱚᱫ ᱠᱮᱜᱼᱟ᱾ ᱟᱫᱚ ᱠᱚ ᱡᱮᱡᱷᱟᱨ ᱮᱱᱟ᱾ ᱛᱟᱭᱚᱢ ᱚᱲᱟᱜ ᱥᱮᱱ ᱨᱩᱣᱟᱹᱲ ᱚᱠᱛᱚ ᱴᱷᱟᱹᱠᱨᱟᱹ ᱠᱩᱢᱟᱹᱝᱟᱜ ᱠᱟᱛᱷᱟ ᱠᱚ ᱟᱹᱰᱤ ᱛᱮᱫ ᱜᱮ ᱩᱭᱦᱟᱹᱨ ᱠᱮᱜᱼᱟᱭ ᱥᱟᱜᱮᱱ᱾ ᱟᱨ ᱮ ᱢᱚᱱᱮ ᱡᱚᱝ ᱠᱟᱱᱟ, ᱟᱹᱰᱤ ᱥᱟᱹᱨᱤ ᱠᱟᱛᱷᱟ ᱠᱟᱱᱟ, ᱜᱷᱟᱨᱚᱸᱡᱽ ᱪᱟᱞᱟᱣ ᱫᱚ ᱵᱟᱭ ᱟᱞᱜᱟᱦᱟ᱾ ᱥᱟᱜᱮᱱᱟᱜ ᱡᱤᱭᱚᱱ ᱨᱮ ᱡᱟᱦᱟᱸ ᱠᱚᱭ ᱧᱮᱞ ᱟᱹᱜᱩ ᱟᱠᱟᱫᱟ, ᱚᱱᱟ ᱠᱚᱭ ᱩᱭᱦᱟᱹᱨ ᱛᱤᱭᱳᱜ ᱟᱠᱟᱫᱟ᱾ ᱡᱮᱞᱮᱠᱟ, ᱟᱡᱟᱜ ᱰᱟᱺᱜᱩᱣᱟᱹ ᱵᱮᱲᱟ ᱨᱮᱭᱟᱜ ᱠᱟᱛᱷᱟᱭ ᱩᱭᱦᱟᱹᱨ ᱠᱮᱫᱟ ᱡᱮ ᱩᱱ ᱚᱠᱛᱚ ᱫᱚ ᱟᱡ ᱚᱠᱟ ᱥᱮᱫ ᱪᱟᱞᱟᱜ ᱥᱟᱱᱟᱭ ᱠᱮᱫᱮᱭᱟ, ᱚᱱᱛᱮ ᱜᱮ ᱪᱟᱞᱟᱣ ᱮᱱᱟᱭ᱾ ᱟᱨ ᱚᱲᱟᱜ ᱨᱮ ᱪᱮᱫ ᱪᱮᱠᱟᱜ ᱠᱟᱱᱟ, ᱪᱮᱫ ᱫᱚ ᱵᱟᱝᱟ, ᱚᱱᱟ ᱠᱚᱫᱚ ᱡᱟᱦᱟᱸ ᱟᱠᱟᱱ ᱜᱮ᱾ ᱪᱮ ᱚᱱᱟ ᱤᱫᱤ ᱠᱟᱛᱮ ᱚᱠᱚᱭ ᱦᱚᱸ ᱵᱟᱠᱚ ᱢᱮᱱ ᱟᱠᱟᱫᱮᱭᱟ᱾ ᱰᱟᱺᱜᱩᱣᱟᱹ ᱢᱚᱱᱮ ᱫᱚ ᱩᱰᱟᱹᱣ ᱨᱤᱢᱤᱞ ᱞᱮᱠᱟ ᱠᱟᱛᱷᱟ ᱨᱮ ᱵᱟᱝ ᱠᱚ ᱢᱮᱱᱟ, ᱚᱞ ᱤᱱᱰᱤᱭᱟ ᱛᱷᱚᱛᱟ ᱥᱟᱨ, ᱡᱟᱦᱟᱸ ᱥᱮᱫ ᱜᱮᱢ ᱛᱩᱧᱟ, ᱚᱱᱛᱮ ᱜᱮ ᱰᱤᱭᱚ ᱰᱚᱭᱚ᱾ ᱚᱠᱟ ᱨᱮᱜᱮ ᱫᱟᱱᱟ, ᱚᱸᱰᱮ ᱜᱮ ᱛᱷᱟᱱᱟ᱾ ᱢᱮᱱᱠᱷᱟᱱ ᱵᱟᱯᱞᱟ ᱠᱟᱛᱮ ᱫᱚ ᱵᱟᱝ, ᱚᱱᱠᱟ ᱫᱚ ᱵᱟᱭ ᱦᱩᱭ ᱫᱟᱲᱮᱭᱟᱜᱼᱟ᱾ ᱪᱮᱫᱟᱜ ᱥᱮ ᱮᱴᱟᱜ ᱚᱲᱟᱜ ᱦᱚᱯᱚᱱ ᱮᱨᱟᱢ ᱟᱹᱜᱩ ᱟᱠᱟᱫᱮᱭᱟ ᱟᱹᱥᱩᱞ ᱞᱟᱹᱜᱤᱫ, ᱢᱮᱱᱫᱚ ᱟᱢ ᱫᱚᱢ ᱜᱟᱱ ᱟᱠᱟᱱᱟ ᱢᱤᱫᱴᱟᱝ ᱜᱷᱟᱨᱚᱸᱡᱽ ᱪᱟᱞᱟᱣ ᱞᱟᱹᱜᱤᱫ᱾ ᱮᱱᱠᱷᱟᱱ ᱟᱹᱵᱤᱱ ᱵᱟᱱᱟ ᱦᱚᱲ ᱛᱮᱜᱮ ᱧᱮᱞ ᱦᱩᱭᱩᱜ ᱛᱟᱹᱵᱤᱱᱟ ᱡᱚᱛᱚᱣᱟᱜ, ᱚᱲᱟᱜ ᱫᱩᱣᱟᱹᱨ, ᱟᱭᱳ ᱵᱟᱵᱟ, ᱦᱚᱯᱚᱱ ᱦᱚᱯᱚᱱ ᱮᱨᱟ, ᱯᱮᱲᱟ ᱯᱟᱹᱦᱲᱟᱹ ᱡᱚᱛᱚ ᱱᱟᱯᱟᱭ ᱛᱮ ᱧᱮᱞ ᱦᱩᱭᱩᱜᱼᱟ ᱟᱨ ᱥᱟᱱᱟᱢ ᱠᱚ ᱥᱩᱠ ᱥᱩᱞᱩᱠ ᱨᱮ ᱫᱚᱦᱚ ᱛᱮ ᱦᱩᱭᱩᱜᱼᱟ᱾ ᱛᱚᱵᱮ ᱮᱱᱟᱝ ᱮᱢ ᱵᱮᱱᱟᱣ ᱠᱮᱭᱟ ᱥᱩᱠᱷᱟᱹᱞᱤ ᱜᱷᱟᱨᱚᱸᱡᱽ᱾ ᱠᱟᱹᱦᱱᱤ ᱫᱚ ᱠᱷᱟᱴᱚ ᱫᱷᱟᱨᱟ ᱜᱮᱭᱟ᱾ ᱟᱭᱢᱟ ᱥᱟᱨᱦᱟᱣ᱾